ᱦᱟᱭ, ᱡᱚᱛᱚ ᱠᱚᱜᱮ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱤᱦᱤᱧ ᱫᱚ ᱟᱨᱦᱚᱸ ᱥᱮᱛᱟᱜ ᱥᱮᱛᱟᱜ ᱨᱮᱰᱤ ᱦᱩᱭ ᱠᱟᱱᱟ, ᱪᱟᱞᱟᱜ ᱦᱩᱭᱩᱜ ᱠᱟᱱᱟ ᱛᱤᱦᱤᱧ ᱫᱚ ᱚᱲᱟᱜ ᱥᱮᱫ, ᱥᱚᱥᱩᱨᱟᱞ ᱥᱮᱫ ᱪᱟᱞᱟᱜ ᱦᱩᱭᱩᱜ ᱠᱟᱱᱟ᱾ ᱛᱤᱦᱤᱧ ᱠᱟᱱᱟ ᱥᱮ 1 ᱡᱩᱱ, ᱛᱚ ᱱᱟᱛᱮ ᱟᱞᱮ ᱥᱮᱫ ᱤᱞᱮᱠᱥᱚᱱ ᱠᱟᱱᱟ ᱛᱤᱦᱤᱧ᱾ ᱛᱚ ᱵᱷᱳᱴ ᱮᱢᱚᱜ ᱜᱮ ᱪᱟᱞᱟᱜ ᱦᱩᱭᱩᱜ ᱠᱟᱱᱟ᱾ ᱟᱨ ᱦᱟᱹᱱᱤ ᱦᱟᱱᱛᱮ ᱨᱮ ᱢᱚᱦᱮᱥᱣᱟᱨᱤ ᱦᱚᱸ ᱨᱮᱰᱤ ᱠᱟᱱᱟ᱾ ᱟᱨ ᱵᱟᱹᱵᱩ ᱚᱠᱟ ᱥᱮᱫ ᱨᱮ ᱛᱟᱦᱮᱸ ᱠᱟᱱᱟ, ᱱᱤᱛᱚᱜ ᱜᱮ ᱩᱠᱩᱭᱮᱱᱟ᱾ ᱚᱠᱟ ᱥᱮᱫ ᱪᱚᱭ ᱪᱟᱞᱟᱣ ᱮᱱᱟ᱾ ᱯᱩᱨᱟᱹ ᱫᱟᱜ ᱵᱟᱲᱟᱭ ᱠᱟᱱ ᱛᱮ ᱱᱤᱛᱚᱜ ᱫᱚ ᱯᱩᱨᱟᱹ ᱦᱟᱨᱟ ᱵᱷᱟᱨᱟ ᱧᱮᱞᱚᱜ ᱠᱟᱱᱟ ᱜᱚᱴᱟ ᱜᱮ ᱦᱟᱱᱮ᱾ ᱪᱮᱫ ᱠᱤᱱ ᱜᱟᱞᱢᱟᱨᱟᱣ ᱛᱷᱟᱠᱟᱣ ᱠᱟᱱᱟ? ᱪᱮᱫ ᱵᱮᱱ ᱜᱟᱞᱢᱟᱨᱟᱣ ᱛᱷᱟᱠᱟᱣ? ᱩᱞ ᱵᱮᱱ ᱠᱚᱭᱚᱜ ᱠᱟᱫᱟ᱾ ᱟᱨ ᱩᱞ ᱫᱚ ᱮᱠᱮᱱ ᱫᱟᱨᱮ, ᱡᱚᱛᱚ ᱞᱮ ᱜᱚᱫ ᱪᱟᱵᱟ ᱠᱮᱫᱟ᱾ ᱚᱠᱚᱭ? ᱦᱚᱸ, ᱦᱟᱱᱮ ᱦᱟᱸᱰᱮ ᱢᱤᱫᱴᱮᱡ ᱦᱮᱱᱟᱜᱼᱟ᱾ ᱦᱟᱱᱮ ᱚᱱᱛᱮ ᱨᱮ᱾ ᱯᱩᱨᱟᱹ ᱦᱚᱲ ᱠᱚ ᱟᱹᱛᱠᱤᱨᱮᱫ ᱠᱟᱱᱟ, ᱚᱱᱟ ᱛᱮᱞᱮ ᱤᱭᱟᱹ ᱪᱟᱵᱟ ᱠᱮᱫᱟ, ᱜᱚᱫ ᱪᱟᱵᱟ ᱠᱮᱫᱟ᱾ ᱩᱞ ᱢᱟᱞᱮ ᱜᱚᱫ ᱪᱟᱵᱟ ᱠᱮᱫ, ᱯᱟᱯᱟ᱾ ᱦᱳᱭ ᱵᱟᱹᱵᱩ ᱟᱨ ᱚᱱᱟ ᱵᱮᱜᱽ ᱜᱚᱜ ᱟᱜ ᱠᱟᱛᱮ ᱮ ᱪᱟᱞᱟᱜ ᱠᱟᱱᱟ ᱛᱮᱦᱮᱧ ᱫᱚ᱾ Thank you. ᱟᱨ ᱛᱮᱦᱮᱧ ᱫᱚ ᱩᱱᱤ ᱵᱷᱟᱭᱟ ᱦᱚᱸ ᱵᱟᱨᱛᱷᱰᱮ ᱠᱟᱱᱟ, 1 ᱡᱩᱱ ᱫᱚ᱾ ᱰᱚᱵᱚᱜ ᱟᱞᱮ ᱢᱮ ᱢᱟ᱾ ᱦᱚᱸ, ᱩᱵ ᱫᱚ ᱞᱚᱦᱚᱫ ᱜᱮᱭᱟ, ᱚᱱᱟᱛᱮ ᱟᱲᱟᱜ ᱦᱩᱭ ᱠᱟᱱᱟ᱾ ᱟᱨ ᱵᱟᱹᱵᱩ ᱫᱚ ᱛᱤᱦᱤᱧ ᱫᱚ ᱱᱤᱭᱟᱹ ᱟᱡ ᱯᱟᱯᱟ ᱴᱷᱮᱡ ᱦᱚᱵᱚᱨ ᱠᱟᱱᱟ᱾ ᱟᱨ ᱵᱟᱝ ᱩᱫᱽᱜᱟᱹᱨᱮ ᱠᱟᱱᱟ, ᱢᱤᱫᱴᱷᱮᱡ ᱜᱮ ᱪᱤᱯᱠᱟᱹᱣ ᱠᱟᱱᱟ᱾ ᱟᱹᱰᱤ ᱞᱟᱴᱟᱜ ᱞᱟᱴᱟᱜ ᱟᱹᱭᱠᱟᱹᱜ ᱠᱟᱱᱟ ᱩᱫᱽᱜᱟᱹᱨ ᱛᱮ᱾ ᱥᱩᱠᱷᱮ ᱥᱩᱠᱷᱮ ᱨᱮ ᱩᱱᱠᱤᱱ ᱠᱤᱱ ᱨᱚᱲ ᱜᱮᱭᱟ ᱚᱱᱟᱛᱮ᱾ ᱵᱟᱹᱵᱩ, ᱛᱚ ᱚᱲᱟᱜ ᱞᱮ ᱥᱮᱴᱮᱨ ᱮᱱᱟ᱾ ᱱᱤᱛ ᱫᱚ ᱯᱟᱯᱟ ᱫᱚᱭ ᱫᱩᱲᱩᱵ ᱠᱟᱱ ᱛᱟᱞᱮᱭᱟ᱾ ᱟᱨ ᱫᱤᱫᱤ ᱟᱨᱦᱚᱸ ᱱᱩᱭᱴᱟᱜ ᱫᱚᱭ ᱫᱤᱫᱤ ᱠᱟᱱ ᱛᱟᱞᱮᱭᱟ᱾ ᱛᱤ ᱦᱤᱞᱟᱹᱣ ᱵᱮᱱ ᱫᱤ᱾ ᱵᱷᱤᱰᱤᱭᱳ ᱞᱤᱧ ᱵᱮᱱᱟᱣ ᱮᱫᱟ, ᱛᱤ ᱦᱤᱞᱟᱹᱣ ᱵᱮᱱ᱾ ᱦᱟᱹᱱᱤ ᱜᱚᱜᱚ᱾ ᱧᱮᱞ ᱢᱮᱭᱟ ᱠᱚ᱾ ᱦᱟᱹᱱᱤ ᱜᱚᱜᱚ, ᱦᱟᱹᱱᱤ ᱦᱟᱱᱛᱮ ᱨᱮ ᱵᱟᱵᱟ᱾ ᱪᱮᱫ ᱟᱫᱚᱧ ᱨᱚᱲᱟ? ᱜᱚᱜᱚ ᱛᱟᱠᱚ ᱥᱮ ᱚᱠᱚᱭ ᱥᱟᱞᱮ? ᱵᱟᱝ, ᱟᱢ ᱫᱚ ᱜᱟᱞᱢᱟᱨᱟᱣ ᱵᱟᱲᱟᱭ ᱢᱮ, ᱚᱱᱠᱟ ᱜᱮ ᱜᱟᱞᱢᱟᱨᱟᱣ ᱢᱮ᱾ ᱦᱮᱸ᱾ ᱵᱷᱳᱴᱮᱢ ᱮᱢ ᱟᱹᱜᱩ ᱠᱮᱫᱟ ᱛᱚ? ᱦᱮᱸ, ᱮᱢ ᱠᱮᱫᱟᱞᱤᱧ᱾ ᱦᱮᱸ᱾ ᱵᱷᱚᱨᱟᱣ ᱠᱮᱫᱟᱞᱤᱧ᱾ ᱵᱷᱚᱨᱟᱣ ᱠᱮᱫᱟ᱾ ᱦᱮᱸ᱾ ᱦᱟᱺᱰᱤ ᱫᱚᱧ ᱫᱟᱜ ᱤᱧᱟ᱾ ᱢᱟ, ᱦᱚᱯᱚᱱ ᱦᱚᱯᱚᱱ ᱧᱩ ᱦᱚᱪᱚᱭ ᱵᱮᱱ, ᱦᱚᱯᱚᱱ᱾ ᱦᱳᱭ᱾ ᱚᱱᱛᱮ ᱨᱮ ᱜᱚᱜᱚ ᱫᱚ ᱚᱲᱟᱜ, ᱤᱭᱟᱹ, ᱫᱟᱠᱟᱭ ᱪᱚᱸᱫᱟ ᱟᱠᱟᱫ ᱛᱟᱞᱮᱭᱟ, ᱦᱳᱭ᱾ ᱵᱷᱳᱴ ᱜᱤᱰᱤ ᱴᱷᱮᱡ ᱥᱮ ᱯᱩᱨᱟᱹ ᱞᱟᱭᱤᱱ ᱠᱟᱱᱟ ᱠᱚ, ᱟᱫᱚ ᱚᱱᱟᱛᱮ ᱟᱞᱮ ᱫᱚ ᱵᱟᱫᱽ ᱨᱮ ᱦᱟᱸᱜ ᱞᱮ ᱪᱟᱞᱟᱜᱼᱟ ᱵᱷᱳᱴ ᱜᱤᱰᱤ᱾ ᱟᱨ ᱢᱚᱱᱳᱡᱽ ᱫᱚ ᱱᱤᱭᱟᱹ ᱫᱷᱟᱣ ᱫᱚ ᱵᱟᱭ ᱵᱷᱳᱴ ᱫᱟᱲᱮᱭᱟᱜ ᱠᱟᱱᱟ ᱥᱮ ᱢᱚᱱᱳᱡᱽ? ᱠᱟᱞᱚᱢᱮ ᱵᱷᱳᱴᱟ᱾ ᱵᱟᱝ ᱦᱩᱭ ᱠᱟᱱ ᱛᱟᱭᱟ᱾ ᱟᱨᱮ, ᱤᱧ ᱫᱚ ᱱᱤᱭᱟᱹ ᱫᱚ ᱯᱟᱹᱦᱤᱞ ᱫᱷᱟᱣ ᱤᱧ ᱵᱷᱳᱴ ᱞᱮᱜᱮ ᱦᱟᱸᱜ᱾ ᱠᱭᱟ ᱦᱩᱣᱟ? ᱱᱤᱭᱟᱹ ᱫᱚ ᱫᱤᱫᱤ ᱠᱟᱱ ᱛᱟᱞᱮᱭᱟ᱾ ᱪᱮᱫ ᱮᱢ ᱪᱤᱠᱟᱹᱭᱮᱫᱟ ᱫᱤ? ᱯᱮᱸᱭᱟᱡᱽ ᱠᱚᱧ ᱜᱮᱫ ᱫᱟ, ᱫᱟᱠᱟ ᱩᱛᱩ ᱞᱟᱹᱜᱤᱫ, ᱦᱮᱸ᱾ ᱠᱟᱹᱢᱤ ᱛᱷᱟᱠᱟᱣ ᱠᱟᱱᱟ ᱯᱮ? ᱠᱟᱹᱢᱤ ᱛᱷᱟᱠᱟᱣ ᱫᱚ ᱵᱟᱝ ᱵᱚᱞᱮ᱾ हाँ, चप्पल खोलो। हाँ, खोल। हाँ, खोल दो, ये किचन है ना। आओ। ᱟᱨ ᱦᱳᱭ, ᱚᱱᱟ ᱫᱚ ᱠᱤᱪᱮᱱ ᱠᱟᱱ ᱛᱟᱞᱮᱭᱟ᱾ ᱱᱚᱜᱼᱚᱭ ᱚᱸᱰᱮ ᱫᱤᱫᱤ ᱪᱚᱸᱫᱟ ᱠᱟᱜᱼᱟ ᱩᱛᱩ᱾ ᱡᱤᱞ ᱯᱮ ᱟᱹᱜᱩ ᱠᱮᱫᱟ ᱫᱤ? ᱢᱟᱱᱮ ᱤᱥᱤᱱᱚᱜ ᱠᱟᱱᱟ ᱦᱟᱸᱜ, ᱟᱹᱣᱨᱤᱭᱟᱜᱼᱟ᱾ ᱯᱩᱨᱟᱹ ᱟᱨ ᱜᱚᱨᱚᱢ ᱟᱨ ᱤᱥᱤᱱ ᱛᱷᱟᱠᱟᱣ ᱠᱟᱱᱟ ᱯᱮ ᱮᱱᱟᱱ ᱠᱷᱚᱱ᱾ ᱜᱚᱨᱚᱢ ᱠᱟᱱᱟ ᱮᱱᱛᱮ, ᱟᱫᱚ ᱪᱮᱫ ᱮᱢ ᱢᱮᱱᱟ, ᱦᱮᱸ? ᱟᱨ ᱯᱮᱸᱭᱟᱡᱽ ᱮ ᱜᱮᱫ ᱠᱟᱫᱟ ᱫᱤᱫᱤ᱾ ᱟᱨ ᱪᱮᱫ ᱨᱮᱢ ᱞᱟᱜᱟᱣ ᱞᱮᱫᱟ ᱚᱱᱟ ᱫᱚ? ᱚᱱᱮ ᱚᱱᱟ ᱜᱮ ᱯᱟᱨᱣᱟ ᱨᱮ᱾ ᱚ᱾ ᱚᱱᱮ ᱚᱸᱰᱮᱧ ᱦᱟᱹᱨᱩᱵ ᱠᱟᱜᱼᱟ᱾ ᱟᱪᱪᱷᱟ᱾ ᱟᱨ ᱵᱟᱹᱵᱩ ᱫᱚ ᱪᱟᱞᱟᱜ ᱥᱟᱱᱟᱭᱮᱫᱮ ᱠᱟᱱ ᱛᱟᱦᱮᱸ ᱪᱚᱴ ᱥᱮᱫ ᱫᱚ᱾ ᱡᱮ ᱦᱳ ᱯᱟᱯᱟ᱾ ᱵᱟᱹᱵᱩ ᱟᱡ ᱯᱟᱯᱟ ᱦᱚᱸ ᱠᱤᱪᱮᱱ ᱥᱮᱫ ᱜᱮ ᱵᱚᱞᱚᱜ ᱠᱟᱱᱟ᱾ ᱟᱨ ᱱᱚᱜᱼᱚᱭ ᱱᱚᱣᱟ ᱫᱚ ᱪᱷᱟᱫᱽ ᱠᱟᱱᱟ, ᱟᱨ ᱚᱱᱛᱮ ᱫᱚ ᱚᱲᱟᱜ ᱵᱮᱱᱟᱜ ᱠᱟᱱ ᱛᱟᱞᱮᱭᱟ᱾ ᱟᱨ ᱵᱟᱹᱵᱩ ᱫᱚ ᱠᱭᱟ? ᱥᱟᱯᱷᱮᱫ᱾ ᱟᱨ ᱱᱚᱰᱮ ᱚᱲᱟᱜ ᱥᱮ ᱯᱟᱨᱣᱟ ᱢᱮᱱᱟᱜ ᱠᱚ ᱛᱟᱞᱮᱭᱟ᱾ ᱟᱫᱚ ᱦᱟᱱᱠᱤᱱ ᱵᱟᱨᱭᱟ ᱚᱱᱟᱜᱮ ᱵᱟᱹᱵᱩ ᱧᱮᱞ ᱦᱮᱡ ᱠᱟᱱᱟ᱾ ᱟᱨ ᱵᱟᱭ ᱧᱮᱞ। कबूतर नहीं है, बस यहाँ पर है। हाँ, तो केवल हम ही लोग का कबूतर है। ᱟᱨ ᱦᱚᱸ ᱚᱱᱛᱮ ᱨᱮ ᱚᱲᱟᱜ ᱵᱮᱱᱟᱜ ᱠᱟᱱᱟ ᱦᱟᱸᱜ, ᱟᱹᱣᱨᱤ ᱠᱚᱢᱯᱞᱤᱴᱚᱜᱼᱟ ᱚᱱᱟ ᱦᱚᱸ᱾ ᱵᱟᱨᱭᱟ ᱨᱩᱢ ᱟᱨ ᱠᱤᱪᱮᱱ ᱵᱟᱛᱷᱨᱩᱢ ᱵᱮᱱᱟᱜ ᱠᱟᱱᱟ᱾ ᱵᱟᱹᱵᱩ ᱫᱚ ᱱᱚᱰᱮ ᱦᱮᱡ ᱠᱟᱱᱟ ᱯᱟᱨᱣᱟ ᱧᱮᱧᱮᱞ, ᱛᱚ ᱯᱟᱨᱣᱟ ᱢᱟ ᱦᱮᱱᱟᱜ ᱜᱮ ᱵᱟᱹᱱᱩᱜ ᱠᱚ, ᱪᱟᱞᱟᱣ ᱵᱟᱲᱟ ᱟᱠᱟᱱ ᱠᱚ ᱵᱟᱨᱦᱮ ᱥᱮᱫ ᱱᱟ ᱵᱮᱴᱟ᱾ घूमने गई है कबूतर। पंख मिल गया बाबू को। चल, ᱦᱤᱡᱩᱜ ᱢᱮ᱾ व्हाइट और ब्लैक है। चल, घर घुस गए। ᱟᱨ ᱱᱚᱜᱼᱚᱭ ᱱᱚᱛᱮ ᱨᱮᱦᱚᱸ ᱨᱩᱢ ᱠᱚ ᱢᱮᱱᱟᱜ ᱛᱟᱞᱮᱭᱟ᱾ ᱱᱚᱰᱮ ᱵᱟᱵᱟᱭ ᱡᱤᱨᱟᱹᱣ ᱠᱟᱱᱟ᱾ ᱪᱮᱫ ᱠᱟᱱᱟ? ᱚ, ᱚᱱᱟ ᱜᱮᱥ ᱵᱟᱞᱟ᱾ ᱚᱠᱚᱭ ᱡᱚᱢ ᱞᱟᱹᱜᱤᱫ? ᱦᱮᱸ? ᱡᱚᱢ ᱞᱟᱹᱜᱤᱫ? ᱡᱚᱢ ᱠᱮᱫ, ᱦᱮᱸᱫᱮ ᱟᱨ ᱦᱚᱸᱭ ᱡᱚᱢᱮᱫ ᱠᱟᱱᱟ᱾ ᱨᱮᱸᱜᱮᱡ ᱫᱤᱭᱮ᱾ ᱚᱱᱟ ᱪᱷᱮᱰᱟ ᱢᱮ ᱫᱤ᱾ ᱠᱚᱯᱟᱞ ᱯᱮ ᱧᱮᱞ ᱞᱮᱠᱷᱟᱱ ᱚᱠᱟ ᱞᱮᱠᱟᱭ ᱴᱟᱠᱞᱮ ᱠᱟᱱᱟ᱾ ᱴᱟᱠᱞᱮ᱾ ᱟᱨᱦᱚᱸ ᱫᱚᱲᱦᱟ ᱴᱟᱠᱞᱮ ᱦᱩᱭᱩᱜᱼᱟ᱾ ᱫᱚᱲᱦᱟ ᱫᱚ ᱪᱮᱫ ᱞᱮᱠᱟᱢ ᱴᱟᱠᱞᱟᱜᱼᱟ? ᱱᱚᱛᱮᱱᱟᱜ ᱚᱲᱟᱜ ᱫᱚ ᱫᱟᱥᱟᱣᱮᱱ ᱛᱟᱞᱮᱭᱟ, ᱦᱟᱥᱟ ᱚᱲᱟᱜ ᱠᱟᱱᱟ ᱱᱚᱣᱟ ᱫᱚ᱾ ᱟᱨ ᱦᱚᱸᱜᱼᱚᱭ ᱱᱚᱰᱮ ᱟᱞᱮ ᱚᱲᱟᱜ ᱨᱮᱦᱚᱸ ᱚᱱᱟ ᱤᱭᱟᱹ ᱣᱟᱞᱟ, ᱥᱳᱞᱟᱨ ᱣᱟᱞᱟ ᱯᱟᱱᱤ ᱡᱮ ᱚᱲᱟᱜ ᱚᱲᱟᱜ ᱠᱚ ᱟᱫᱮᱨ ᱠᱟᱜ, ᱚᱱᱟ ᱦᱚᱸᱠᱚ ᱟᱹᱜᱩ ᱥᱮᱴᱮᱨ ᱠᱟᱜ ᱞᱮᱭᱟ ᱱᱚᱜᱼᱚᱭ᱾ ᱟᱨ ᱦᱚᱸᱜᱼᱚᱭ ᱱᱚᱛᱮ ᱨᱮᱫᱚ ᱱᱚᱜᱼᱚᱭ ᱯᱟᱨᱣᱟᱣᱟᱜ ᱴᱩᱢᱠᱤ᱾ ᱚᱱᱠᱟ ᱦᱮᱱᱟᱜ ᱠᱚᱣᱟ᱾ ᱟᱨ ᱵᱟᱹᱵᱩ ᱟᱡ ᱯᱟᱯᱟ ᱜᱮ ᱱᱩᱠᱩ ᱯᱟᱨᱣᱟᱭ ᱦᱟᱛᱟᱣ ᱞᱮᱫ ᱠᱚᱣᱟ, ᱤᱭᱟᱹ, ᱟᱭᱟᱜ ᱥᱴᱟᱭᱯᱮᱱᱰ ᱯᱚᱭᱥᱟ ᱛᱮ᱾ ᱩᱱᱠᱩ ᱯᱟᱨᱣᱟ ᱠᱟᱱ ᱜᱮᱭᱟ ᱠᱚ᱾ ᱟᱨ ᱱᱚᱜᱼᱚᱭ ᱱᱚᱣᱟ ᱫᱚ ᱠᱟᱱ ᱛᱟᱞᱮᱭᱟ ᱜᱚᱲᱟ᱾ ᱟᱨ ᱚᱱᱛᱮ ᱱᱚᱣᱟ ᱜᱚᱲᱟ ᱠᱷᱚᱱ ᱜᱮ ᱦᱟᱱᱛᱮ ᱫᱩᱣᱟᱹᱨ ᱦᱟᱱᱮ᱾ ᱱᱚᱜᱼᱚᱭ ᱱᱚᱝᱠᱟ᱾ ᱵᱟᱨᱦᱮ ᱠᱷᱚᱱ ᱮᱢ ᱦᱤᱡᱩᱜ ᱠᱷᱟᱡ ᱫᱚ ᱱᱚᱜᱼᱚ ᱱᱚᱝᱠᱟ ᱛᱟᱞᱮ ᱚᱲᱟᱜ᱾ ᱱᱚᱜᱼᱚᱭ ᱯᱟᱹᱦᱤᱞ ᱨᱮ ᱱᱚᱝᱠᱟ ᱦᱟᱥᱟ ᱚᱲᱟᱜ ᱧᱟᱢᱚᱜᱼᱟ᱾ ᱱᱚᱛᱮ ᱫᱚ ᱵᱟᱞᱮ ᱛᱟᱦᱮᱱᱚᱜ ᱠᱟᱱᱟ, ᱯᱩᱨᱟᱹ ᱤᱭᱟᱹ ᱪᱟᱵᱟᱣ ᱠᱟᱱᱟ, ᱱᱚᱣᱟ ᱠᱚᱫᱚ ᱡᱟᱨᱡᱟᱨ ᱚᱵᱚᱥᱛᱷᱟ ᱨᱮ ᱦᱮᱱᱟᱜᱼᱟ᱾ ᱦᱟᱱᱛᱮ ᱯᱟᱠᱟ ᱚᱲᱟᱜ ᱢᱮᱱᱟᱜᱼᱟ, ᱱᱚᱛᱮ ᱨᱮᱜᱮ ᱞᱮ ᱛᱟᱦᱮᱱᱚᱜ ᱠᱟᱱᱟ᱾ ᱟᱨ ᱦᱚᱸᱜᱼᱚᱭ ᱱᱚᱝᱠᱟ ᱛᱟᱞᱮ ᱦᱚᱸᱜᱼᱚᱭ ᱪᱩᱞᱦᱟᱹ ᱠᱟᱱ᱾ ᱫᱤᱫᱤ ᱫᱚ ᱪᱟᱞᱟᱜ ᱠᱟᱱᱟ ᱱᱤᱛᱚᱜ ᱫᱚ ᱟᱠᱚ ᱚᱲᱟᱜ ᱛᱮ᱾ ᱚᱠᱟ ᱞᱮᱠᱟᱭ ᱞᱟᱡᱟᱜ ᱠᱟᱱᱟ ᱱᱩᱭ᱾ ᱜᱚᱜᱚ ᱛᱟᱹᱠᱤᱱ ᱠᱤᱱ ᱤᱫᱤ, ᱜᱚᱜᱚᱭ ᱤᱫᱤ ᱦᱚᱴᱚ ᱠᱟᱭ ᱠᱟᱱᱟ᱾ ᱱᱟᱣᱟᱜ ᱠᱟᱱᱟᱭ ᱫᱤᱫᱤ, ᱵᱟᱝ ᱞᱟᱡᱟᱜ ᱠᱟᱱᱟᱭ᱾ ᱚᱱᱛᱮ ᱞᱟᱛᱟᱨ ᱥᱮᱫ ᱨᱮ ᱚᱲᱟᱜ ᱦᱮᱱᱟᱜ ᱛᱟᱠᱚᱣᱟ, ᱛᱚ ᱜᱟᱛᱮ ᱦᱤᱡᱩᱜᱼᱟᱭ᱾ ᱠᱤᱠᱤᱨ ᱢᱩᱱᱰᱟ ᱦᱮᱱᱟᱜᱼᱟ ᱚᱸᱰᱮ ᱚᱲᱟᱜ ᱴᱷᱮᱡ ᱜᱮᱛᱟᱞᱮ, ᱪᱮᱫ ᱵᱟᱦᱟ ᱠᱚ ᱢᱮᱛᱟᱜᱼᱟ ᱱᱚᱣᱟ, ᱤᱧ ᱵᱟᱹᱧ ᱵᱟᱲᱟᱭᱟ ᱧᱩᱛᱩᱢ᱾ ᱟᱹᱰᱤ ᱢᱚᱡᱽ ᱵᱟᱦᱟ ᱠᱟᱱᱟ᱾ ᱫᱤᱫᱤ ᱫᱚ ᱫᱟᱠᱟᱭ ᱞᱩᱭᱮᱫ ᱠᱟᱱ ᱛᱟᱞᱮᱭᱟ᱾ ᱦᱳᱭ, ᱟᱨ ᱚᱠᱟ ᱵᱤᱴᱤ ᱫᱟᱠᱟ ᱛᱮ ᱧᱮᱞ ᱤᱫᱤ ᱞᱟᱝ ᱢᱮ ᱪᱮᱫ ᱠᱚ ᱦᱮᱱᱟᱜᱼᱟ᱾ ᱱᱚᱣᱟ ᱫᱚ ᱵᱟᱵᱟᱣᱟᱜ ᱫᱟᱠᱟ ᱠᱟᱱᱟ, ᱯᱟᱨᱣᱟ ᱡᱤᱞ ᱟᱨ ᱠᱟᱨᱮᱞᱟ ᱵᱷᱩᱡᱤᱭᱟ ᱵᱟᱝ? ᱵᱷᱤᱱᱰᱤ ᱵᱷᱩᱡᱤᱭᱟ᱾ ᱚᱠᱟᱛᱮ? ᱢᱟᱱᱚ ᱪᱟᱪᱩ ᱞᱟᱹᱜᱤᱫ ᱞᱮ ᱦᱮᱡ ᱮᱱᱟᱭ? ᱦᱳᱭ, ᱛᱟᱦᱞᱮ ᱢᱟᱴᱚᱱ᱾ तो छत को बारिश और धूप दोनों से प्रोटेक्ट करे, ताकि खूबसूरत स्लोप खूबसूरत रहे। JSW Paints, beautiful. Mummy अभी वोट देने के लिए रेडी हो रही है। ᱵᱷᱳᱴ ᱮᱢᱚᱜ ᱞᱮ ᱪᱟᱞᱟᱜ ᱞᱟᱹᱜᱤᱫ᱾ ᱟᱨ ᱵᱟᱹᱵᱩ ᱫᱚ ᱦᱤᱱᱫᱤ ᱛᱮ ᱨᱚᱲᱮ ᱠᱟᱱᱟ᱾ ᱦᱚᱲ ᱛᱮ ᱨᱚᱲ ᱢᱮ ᱵᱮᱴᱟ᱾ ᱵᱟᱝ᱾ ᱵᱟᱝ, ᱵᱟᱝ᱾ ᱦᱮᱸ, ᱵᱷᱤᱰᱤᱭᱳ ᱢᱮ ᱟᱫᱚ᱾ ये दादी घर है हम लोग का। और ये रही मम्मी लेटी हुई है और ये हम हैं। मैं थोड़ा देर के बाद दिखूंगा। और ये घर अच्छा है। ये रहा दादी घर और ये है बुक्स, जिसका भी हो मुझे कोई मतलब नहीं। ᱛᱚ ᱦᱚᱸᱜᱼᱚᱭ ᱞᱮ ᱦᱮᱡ ᱠᱟᱱᱟ ᱱᱤᱛᱚᱜ ᱫᱚ ᱵᱷᱳᱴ ᱮᱢᱚᱜ᱾ ᱟᱹᱰᱤ ᱥᱤᱛᱩᱝ ᱠᱟᱱᱟ ᱦᱟᱝ, ᱵᱷᱟᱜᱤ ᱮᱱᱟᱱ ᱫᱚ ᱢᱚᱡᱽ ᱧᱚᱜ ᱟᱹᱭᱠᱟᱹᱜ ᱠᱟᱱ ᱛᱟᱦᱮᱸᱱ, ᱱᱤᱛᱚᱜ ᱫᱚ ᱟᱹᱰᱤ ᱥᱤᱛᱩᱝ᱾ ᱯᱷᱳᱱ ᱵᱟᱠᱚ ᱤᱫᱤ ᱦᱚᱪᱚᱭᱟ ᱵᱟᱝ? ᱵᱟᱠᱚ ᱤᱫᱤ ᱦᱚᱪᱚᱣᱟ᱾ ᱚᱱᱠᱟ ᱞᱟᱭᱤᱱ ᱦᱩᱭ ᱠᱟᱱᱟ, ᱟᱞᱮ ᱦᱚᱸᱞᱮ ᱞᱟᱭᱤᱱᱚᱜᱼᱟ ᱱᱤᱛᱚᱜ ᱫᱚ᱾ ᱱᱚᱜᱼᱚᱭ ᱱᱚᱝᱠᱟ ᱞᱮ ᱞᱟᱭᱤᱱ ᱟᱠᱟᱱᱟ᱾ ᱪᱤᱠᱟᱹᱛᱮ ᱤᱭᱟᱹ ᱫᱚ ᱵᱟᱝ ᱧᱮᱞᱚᱜ ᱠᱟᱱ ᱛᱤᱧᱟᱹ? ᱠᱮᱢᱮᱨᱟ᱾ ᱦᱟᱹᱱᱤ ᱜᱚᱜᱚ ᱪᱟᱪᱤ ᱠᱟᱱᱟᱭ ᱩᱱᱤᱴᱟᱜ ᱫᱚ᱾ ᱚᱱᱛᱮ ᱨᱮ ᱫᱤᱫᱤ᱾ ᱟᱨ ᱤᱧ ᱫᱚ ᱥᱮ ᱯᱷᱟᱥᱴ ᱴᱟᱭᱤᱢ ᱵᱷᱳᱴ ᱤᱧ ᱮᱢ ᱮᱫᱟ, ᱩᱱᱟᱹᱜ ᱫᱤᱱ ᱠᱷᱚᱱ ᱵᱟᱹᱧ ᱮᱢ ᱞᱮᱜᱟᱣ ᱠᱟᱜᱼᱟ᱾ ᱱᱚᱣᱟ ᱫᱚ ᱯᱮᱦᱞᱟ ᱤᱧᱟᱹᱜ ᱵᱷᱳᱴ ᱦᱩᱭᱩᱜ ᱠᱟᱱᱟ᱾ ᱛᱚ ᱜᱟᱛᱮ ᱠᱚ, ᱱᱚᱜᱼᱚᱭ ᱯᱷᱟᱭᱱᱟᱞᱤ ᱵᱷᱳᱴ ᱤᱧ ᱮᱢ ᱞᱮᱜᱟ ᱠᱮᱫᱟ᱾ ᱟᱨ ᱱᱚᱜᱼᱚᱭ ᱟᱨ ᱫᱤᱫᱤ ᱫᱚ ᱵᱟᱭ ᱮᱢ ᱫᱟᱲᱮᱭᱟᱫᱟ, ᱠᱷᱟᱹᱞᱤ ᱫᱟᱲᱮᱭᱟᱜ ᱛᱟᱞᱮᱭᱟ ᱱᱤᱭᱟᱹ ᱫᱷᱟᱣ ᱫᱚ᱾ ᱜᱟᱹᱞᱛᱤ ᱠᱮᱫᱟᱞᱮ᱾ ᱜᱟᱹᱞᱛᱤ ᱠᱮᱫᱟᱞᱮ᱾ ᱯᱳᱥᱴᱟᱞ ᱵᱮᱞᱮᱴ ᱣᱟᱞᱟ ᱛᱟᱦᱮᱸ ᱠᱟᱱᱟ ᱟᱨ ᱠᱚᱱᱯᱷᱤᱭᱩᱡᱚᱱ ᱦᱩᱭᱱᱟ, ᱚᱱᱟᱛᱮ ᱚᱱᱟ ᱨᱮᱦᱚᱸ ᱵᱟᱭ ᱮᱢ ᱞᱮᱫᱟ᱾ ᱱᱚᱰᱮ ᱢᱟ ᱚᱱᱟᱨᱮ ᱤᱭᱟᱹ ᱴᱷᱤᱠ ᱠᱟᱱᱟ, ᱢᱟᱨᱠ ᱴᱷᱤᱠ ᱠᱟᱱᱟ ᱯᱳᱥᱴᱟᱞ ᱵᱮᱞᱮᱴ ᱣᱟᱞᱟ ᱨᱮ, ᱛᱚ ᱚᱱᱟᱛᱮ ᱵᱟᱭ ᱮᱢ ᱫᱟᱲᱮᱭᱟᱫᱟ ᱱᱤᱭᱟᱹ ᱫᱷᱟᱣ ᱫᱚ᱾ ᱟᱫᱚ ᱟᱨ ᱫᱷᱟᱣ ᱠᱷᱚᱡ ᱫᱚ ᱵᱟᱹᱧ ᱜᱟᱹᱞᱛᱤᱭᱟ᱾ ᱦᱮᱸ᱾ ᱯᱳᱥᱴᱟᱞ ᱵᱮᱞᱮᱴ ᱨᱮᱜᱮ᱾ ᱦᱮᱸ, ᱦᱮᱸ᱾ ᱟᱨ ᱤᱧᱟᱹᱜ ᱫᱚ ᱱᱚᱜᱼᱚᱭ ᱦᱩᱭᱱᱟ, ᱯᱷᱟᱭᱱᱟᱞᱤ ᱯᱷᱟᱥᱴ ᱴᱟᱭᱤᱢ ᱤᱧ ᱮᱢ ᱞᱮᱜᱟ ᱠᱮᱫᱟ᱾ ᱛᱚ ᱵᱷᱳᱴ ᱮᱢ ᱠᱟᱛᱮ ᱱᱤᱛᱚᱜ ᱫᱚ ᱦᱮᱡ ᱱᱟᱞᱮ᱾ ᱟᱨ ᱟᱹᱰᱤ ᱜᱚᱨᱚᱢ ᱟᱹᱭᱠᱟᱹᱜ ᱠᱟᱱᱟ, ᱜᱚᱜᱚ ᱫᱚᱭ ᱵᱚᱫᱚᱞ ᱜᱚᱫ ᱱᱟ ᱱᱚᱜᱼᱚᱭ᱾ ᱜᱤᱡ ᱜᱤᱡ ᱣᱟᱞᱟ ᱩᱫᱽᱜᱟᱹᱨ ᱠᱟᱱᱟ᱾ ᱟᱨ ᱵᱟᱹᱵᱩ ᱟᱡ ᱯᱟᱯᱟ ᱱᱤᱛᱚᱜ ᱦᱮᱡ ᱮᱱᱟ ᱱᱚᱜᱼᱚᱭ ᱵᱷᱳᱴ ᱮᱢ ᱠᱷᱚᱡ᱾ ᱚᱠᱚᱭᱮᱢ ᱵᱷᱳᱴ ᱟᱫᱮᱭᱟ ᱦᱳ? ᱵᱟᱠᱚ ᱞᱟᱹᱭᱟ᱾ ᱚ, ᱵᱷᱳᱴ ᱠᱮᱫᱟᱭ ᱠᱟᱱ᱾ ᱟᱨ ᱚᱠᱚᱭ ᱜᱳᱯᱟᱞ ᱟᱢ? ᱱᱩᱭ ᱴᱟᱠᱞᱩ ᱠᱟᱱᱟᱭ, ᱴᱟᱠᱞᱩ ᱵᱟᱹᱵᱩᱭ ᱦᱩᱭ ᱠᱟᱱᱟ ᱩᱱᱤ ᱜᱳᱯᱟᱞ᱾ ᱟᱨ ᱯᱩᱨᱟᱹ ᱜᱳᱯᱟᱞ ᱫᱚ ᱮᱠᱫᱚᱢ ᱰᱟᱹᱵᱽᱨᱟᱹ ᱥᱟᱯᱷᱟ ᱠᱟᱛᱮ ᱦᱮᱡ ᱠᱟᱱᱟ ᱱᱚᱜᱼᱚᱭ᱾ ᱦᱮᱸ᱾ ᱛᱚ ᱛᱤᱦᱤᱧᱟᱜ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱡᱟᱦᱟᱸᱭ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾